ᱥᱟᱱᱟᱢ ᱠᱚ ᱫᱩᱠ ᱥᱟᱛᱞᱟᱜ ᱡᱚᱦᱟᱨ᱾ ᱟᱹᱞᱤᱧ ᱜᱮ ᱵᱟᱹᱨᱭᱟᱹᱲ ᱦᱮᱢᱵᱨᱚᱢ, ᱟᱨ ᱛᱮᱦᱮᱧ ᱱᱩᱭ ᱟᱵᱚᱭᱤᱡ ᱴᱨᱟᱭᱤᱵᱽ ᱴᱤᱵᱷᱤ ᱥᱮᱴᱮᱨ ᱟᱠᱟᱱᱟᱭ ᱟᱹᱰᱤ ᱫᱩᱠ ᱟᱱᱟᱜ ᱠᱷᱚᱵᱚᱨ ᱛᱮᱦᱮᱧ ᱮ ᱥᱟᱵ ᱨᱟᱠᱟᱵ ᱞᱟᱹᱜᱤᱫ᱾ ᱟᱵᱚ ᱡᱚᱛᱚ ᱦᱚᱲ ᱜᱮᱵᱚᱱ ᱵᱟᱲᱟᱭ ᱜᱮᱭᱟ ᱟᱨ ᱵᱚᱱ ᱧᱮᱞᱮᱫ ᱜᱮᱭᱟ, ᱫᱮᱥ ᱟᱨ ᱫᱤᱥᱚᱢ ᱨᱮ ᱛᱮᱦᱮᱧ ᱟᱹᱫᱤᱵᱟᱹᱥᱤ ᱠᱚ ᱪᱮᱛᱟᱱ ᱨᱮ ᱞᱟᱜᱟᱛᱟᱨ ᱜᱮ ᱱᱟᱦᱟᱪᱟᱨ ᱧᱮᱞ ᱧᱟᱢᱚᱜ ᱠᱟᱱᱟ᱾ ᱵᱤᱦᱟᱨ, ᱵᱮᱝᱜᱚᱞ, ᱟᱥᱟᱢ, ᱳᱰᱤᱥᱟ ᱴᱷᱮᱱ ᱠᱷᱚᱱ ᱟᱵᱚᱨᱮᱱ ᱛᱤᱨᱞᱟᱹ ᱦᱚᱯᱚᱱ ᱠᱚ, ᱢᱮᱱᱫᱚ ᱟᱹᱫᱤᱵᱟᱹᱥᱤ ᱨᱮᱱ ᱠᱷᱟᱥ ᱠᱟᱛᱮ ᱛᱤᱨᱞᱟᱹ ᱦᱚᱯᱚᱱ ᱠᱚ ᱥᱩᱠ ᱟᱨ ᱥᱟᱱᱛᱤ ᱛᱮ ᱱᱚᱣᱟ ᱫᱤᱥᱚᱢ ᱟᱨ ᱫᱩᱱᱤᱭᱟᱹ ᱨᱮ ᱡᱤᱣᱤ ᱠᱷᱟᱸᱰᱟᱣ ᱯᱷᱩᱨᱜᱟᱹᱞ ᱫᱤᱥᱚᱢ ᱨᱮᱦᱚᱸ ᱟᱹᱰᱤ ᱜᱮ ᱢᱩᱥᱠᱤᱞ ᱨᱮᱱᱟᱜ ᱢᱚᱦᱚᱞ ᱧᱮᱞ ᱧᱟᱢ ᱟᱠᱟᱱᱟ᱾ ᱟᱨ ᱚᱱᱠᱟᱱᱟᱜ ᱜᱮ ᱢᱤᱫᱴᱟᱝ ᱛᱮᱦᱮᱧ ᱢᱚᱦᱚᱞ ᱧᱮᱞ ᱧᱟᱢ ᱟᱠᱟᱱᱟ, ᱪᱮ ᱚᱱᱠᱟᱱᱟᱜ ᱢᱤᱫᱴᱟᱝ ᱩᱫᱟᱦᱚᱨᱚᱱ ᱛᱮᱦᱮᱧ ᱦᱚᱸ ᱱᱚᱰᱮ ᱢᱤᱫᱴᱟᱝ ᱳᱰᱤᱥᱟ ᱯᱚᱱᱚᱛ ᱨᱮᱱᱟᱜ ᱡᱟᱦᱟᱸ ᱫᱚ ᱢᱚᱭᱩᱨᱵᱷᱚᱸᱡᱽ ᱡᱤᱞᱟ, ᱡᱟᱦᱟᱸ ᱫᱚ ᱨᱟᱭᱨᱚᱝᱯᱩᱨ ᱵᱞᱚᱠ ᱵᱷᱤᱛᱤᱨ ᱨᱮ ᱪᱟᱞᱟᱜ ᱠᱟᱱᱟ, ᱜᱩᱨᱩᱢᱟᱹᱭᱥᱤᱬᱤ ᱛᱷᱟᱱᱟ ᱵᱷᱤᱛᱤᱨ ᱨᱮ, ᱡᱟᱦᱟᱸ ᱫᱚ ᱫᱩᱵᱽᱞᱟᱹᱵᱮᱲᱟ ᱟᱹᱛᱩ, ᱫᱩᱵᱽᱞᱟᱹᱵᱮᱲᱟ ᱟᱹᱛᱩ ᱨᱤᱱᱤᱡ ᱢᱤᱫᱴᱤᱡ ᱱᱟᱵᱟᱲᱚᱠ ᱠᱩᱲᱤ ᱜᱤᱫᱽᱨᱟᱹ ᱪᱮᱛᱟᱱ ᱨᱮ ᱟᱹᱰᱤ ᱟᱭᱢᱟ, ᱟᱹᱰᱤ ᱞᱮᱠᱟᱱᱟᱜ ᱱᱟᱦᱟᱪᱟᱨ ᱠᱟᱹᱢᱤ ᱦᱚᱨᱟ ᱱᱚᱰᱮ ᱛᱮᱦᱮᱧ ᱧᱮᱞ ᱧᱟᱢ ᱟᱠᱟᱱᱟ᱾ ᱟᱨ ᱡᱟᱦᱟᱸ ᱟᱠᱚᱣᱟᱜ ᱚᱲᱟᱜ ᱦᱚᱲ ᱴᱷᱮᱱ ᱠᱷᱚᱱ ᱠᱷᱚᱵᱚᱨ ᱵᱟᱲᱟᱭᱚᱜ ᱠᱟᱱᱟ ᱡᱮ 14-15 ᱫᱤᱱ ᱱᱩᱭ ᱫᱚ ᱚᱲᱟᱜ ᱠᱷᱚᱱ, ᱢᱟᱱᱮ, ᱩᱱᱤᱭᱟᱜ ᱠᱷᱳᱡᱽ ᱠᱷᱚᱵᱚᱨ ᱵᱟᱝ ᱛᱟᱦᱮᱸ ᱠᱟᱱᱟ, ᱚᱠᱟᱭᱮᱱᱟᱭ ᱚᱠᱟ ᱫᱚ ᱵᱟᱝᱟ, ᱟᱹᱰᱤ ᱠᱚ ᱛᱚᱞᱟᱥ ᱠᱮᱫᱮᱭᱟ᱾ ᱛᱷᱟᱱᱟ ᱯᱩᱞᱤᱥ ᱠᱮᱥ ᱪᱟᱞᱟᱣ ᱮᱱᱟ, ᱢᱮᱱᱠᱷᱟᱱ ᱛᱷᱟᱱᱟ, ᱢᱮᱱᱫᱚ ᱯᱩᱞᱤᱥ ᱰᱤᱯᱟᱨᱴᱢᱮᱱᱴ ᱦᱚᱸ ᱱᱩᱭ ᱯᱟᱱᱛᱮ ᱧᱟᱢ ᱨᱮᱠᱚ ᱦᱟᱨᱟᱣ ᱟᱠᱟᱱᱟ᱾ ᱟᱨ ᱞᱟᱥᱴ ᱨᱮ ᱛᱮᱦᱮᱧ ᱱᱩᱭᱟᱜ ᱵᱚᱸᱜᱟᱭᱮᱱ ᱦᱚᱲᱢᱚ ᱱᱚᱣᱟ ᱟᱹᱛᱩ ᱨᱮᱱᱟᱜ ᱟᱡᱟᱜ ᱚᱲᱟᱜ ᱠᱷᱚᱱ 700 ᱢᱤᱴᱟᱨ ᱥᱟᱺᱜᱤᱧ ᱨᱮ ᱧᱮᱞ ᱧᱟᱢ ᱟᱠᱟᱱᱟ᱾ ᱟᱨ ᱩᱱᱤᱭᱟᱜ ᱵᱚᱸᱜᱟ ᱟᱠᱟᱱ ᱦᱚᱲᱢᱚ ᱧᱮᱞᱛᱮ ᱡᱟᱦᱟᱸ ᱵᱟᱰᱟᱭᱚᱜ ᱠᱟᱱᱟ ᱡᱮ ᱩᱱᱤ ᱨᱩᱯ ᱠᱚ ᱮᱢ ᱟᱠᱟᱫᱮᱭᱟ, ᱩᱱᱤ ᱫᱚ ᱢᱤᱫᱴᱤᱡ ᱯᱟᱹᱥᱤ ᱠᱟᱛᱮᱱᱮ ᱵᱚᱸᱜᱟ ᱛᱟᱞᱟ ᱟᱠᱟᱱᱟ, ᱵᱟᱝᱢᱟ ᱟᱡ ᱛᱮᱫ ᱛᱮ ᱟᱛᱢᱚᱦᱚᱛᱛᱟ ᱟᱠᱟᱫᱼᱟᱭ᱾ ᱢᱮᱱᱠᱷᱟᱱ ᱩᱱᱤᱭᱟᱜ ᱦᱚᱲᱢᱚ ᱧᱮᱞ ᱠᱟᱛᱮᱱ ᱡᱟᱦᱟᱸ ᱵᱟᱰᱟᱭᱚᱜ ᱠᱟᱱᱟ, ᱩᱱᱤ ᱥᱟᱞᱟᱜ ᱛᱮ ᱱᱟᱦᱟᱪᱟᱨ ᱠᱟᱛᱮᱱ ᱩᱱᱤ ᱠᱚ ᱜᱚᱡ ᱟᱠᱟᱫᱮᱭᱟ ᱟᱨ ᱚᱱᱟ ᱛᱟᱭᱚᱢ ᱛᱮ ᱯᱟᱹᱥᱤ ᱨᱮᱱᱟᱜ ᱨᱩᱯ ᱠᱚ ᱮᱢ ᱟᱠᱟᱫᱮᱭᱟ᱾ ᱛᱚ, ᱱᱚᱣᱟ ᱠᱚ ᱤᱫᱤ ᱠᱟᱛᱮᱱ ᱜᱮ ᱵᱟᱹᱲᱛᱤ ᱵᱟᱰᱟᱭ ᱞᱟᱹᱜᱤᱫ ᱫᱚ on the spot ground zero ᱟᱨ ᱯᱩᱨᱟᱹ ᱯᱷᱤᱞᱰ ᱨᱮ ᱟᱵᱚ ᱢᱮᱱᱟᱜ ᱵᱚᱱᱟ, ᱡᱟᱦᱟᱸ ᱡᱟᱭᱜᱟ ᱨᱮ ᱩᱱᱤᱭᱟᱜ ᱢᱚᱨᱰᱟᱨ ᱦᱩᱭ ᱟᱠᱟᱱᱟ᱾ ᱟᱹᱞᱤᱧ ᱠᱷᱚᱱ ᱯᱟᱹᱪᱷᱞᱟᱹ ᱯᱟᱦᱴᱟ ᱨᱮ ᱡᱟᱦᱟᱸ ᱱᱚᱣᱟ ᱜᱟᱹᱰᱤ ᱛᱤᱸᱜᱩ ᱟᱠᱟᱱᱟ, ᱱᱚᱣᱟ ᱛᱮ ᱩᱱᱤᱭᱟᱜ ᱰᱮᱰ ᱵᱚᱰᱤ ᱥᱮᱱᱚᱜ ᱞᱟᱹᱜᱤᱫ ᱡᱟᱦᱟᱸ ᱠᱷᱚᱵᱚᱨ ᱠᱷᱚᱱ ᱵᱟᱰᱟᱭᱚᱜ ᱠᱟᱱᱟ, ᱵᱷᱩᱵᱽᱱᱮᱥᱚᱨ ᱪᱮ ᱵᱟᱨᱤᱯᱚᱫᱟ ᱠᱷᱚᱱ ᱛᱮᱦᱮᱧ ᱟᱵᱚ ᱥᱟᱭᱮᱱᱴᱤᱯᱷᱤᱠ ᱴᱤᱢ ᱠᱚ ᱦᱤᱡᱩᱜᱼᱟ ᱟᱨ ᱩᱱᱠᱩ ᱱᱚᱣᱟ ᱨᱮᱱᱟᱜ ᱛᱚᱱᱟᱜᱷᱚᱱᱟ ᱠᱟᱛᱮ ᱱᱚᱣᱟ ᱨᱮᱱᱟᱜ ᱢᱟᱢᱞᱟ ᱪᱮᱫ ᱪᱮᱠᱟ ᱟᱠᱟᱱᱟ, ᱚᱱᱟ ᱤᱫᱤ ᱠᱟᱛᱮ ᱢᱟᱲᱟᱝ ᱥᱮᱱ ᱱᱩᱭ ᱯᱩᱞᱤᱥ ᱰᱤᱯᱟᱨᱴᱢᱮᱱᱴ ᱠᱟᱹᱢᱤ ᱦᱚᱨᱟ ᱢᱟᱲᱟᱝ ᱥᱮᱫ ᱮ ᱥᱟᱵ ᱨᱟᱠᱟᱵᱟ᱾ ᱛᱚ, ᱚᱱᱟ ᱠᱚ ᱤᱫᱤ ᱠᱟᱛᱮ ᱵᱟᱹᱲᱛᱤ ᱠᱷᱚᱵᱚᱨ ᱟᱨᱦᱚᱸ ᱵᱟᱰᱟᱭ ᱞᱟᱹᱜᱤᱫ ᱛᱮ ᱟᱠᱚ ᱯᱷᱮᱢᱮᱞᱤ ᱵᱷᱤᱛᱤᱨ ᱠᱷᱚᱱ ᱟᱠᱚ ᱚᱲᱟᱜ ᱦᱚᱲ ᱟᱵᱚ ᱥᱩᱞᱩᱡ ᱛᱮ ᱢᱮᱱᱟᱜ ᱠᱤᱱᱟ, ᱩᱱᱠᱤᱱ ᱦᱚᱸ ᱟᱵᱚ ᱱᱚᱰᱮ ᱵᱚᱱ ᱠᱩᱞᱤ ᱡᱤᱜᱟᱹᱥ ᱠᱤᱱᱟ᱾ ᱜᱚᱢᱠᱮ, ᱛᱮᱦᱮᱧ ᱟᱹᱵᱤᱱᱟᱜ ᱯᱚᱨᱤᱵᱟᱨ ᱵᱟᱝᱢᱟ ᱚᱲᱟᱜ ᱫᱩᱣᱟᱹᱨ ᱨᱮ ᱟᱹᱰᱤ ᱫᱩᱠ ᱟᱱᱟᱜ ᱜᱷᱚᱴᱚᱱ ᱜᱷᱚᱴᱟᱣ ᱟᱠᱟᱱᱟ, ᱱᱚᱣᱟ ᱪᱮᱫ ᱞᱮᱠᱟᱛᱮ ᱦᱩᱭᱱᱟ? ᱟᱹᱵᱤᱱᱟᱜ ᱵᱟᱰᱟᱭ ᱪᱮᱫ? ᱢᱟᱢᱞᱟ ᱪᱮᱫ ᱪᱮᱠᱟ ᱟᱠᱟᱱᱟ? ᱱᱩᱭ ᱢᱟ ᱱᱚᱝᱠᱟ ᱡᱟᱦᱟᱸ ᱞᱮᱠᱟ ᱧᱮᱞᱚᱜ ᱠᱟᱱᱟ, ᱢᱟᱱᱮ, ᱦᱚᱲ ᱯᱨᱚᱠᱟᱨ ᱛᱮ ᱦᱩᱭ ᱟᱠᱟᱱ ᱞᱮᱠᱟᱭ ᱧᱮᱞᱚᱜ ᱠᱟᱱᱟ, ᱦᱮᱸ ᱪᱮ ᱦᱮᱸ? ᱟᱨ ᱪᱮᱠᱟᱛᱮ ᱤᱠᱲᱩᱢ ᱟᱠᱟᱱᱟᱭ ᱟᱨ ᱯᱟᱹᱥᱤ ᱟᱠᱟ ᱟᱠᱟᱱᱟᱭ, ᱦᱮᱸ ᱪᱮ ᱦᱮᱸ? ᱛᱚ ᱡᱟᱦᱟᱸᱭ ᱦᱚᱲ ᱢᱤᱫ ᱦᱚᱲᱮ ᱜᱩᱡᱩᱜᱼᱟ, ᱩᱱᱤ ᱢᱟ ᱤᱠᱲᱩᱢ ᱠᱟᱛᱮ ᱢᱟ ᱵᱟᱭ ᱜᱩᱡᱩᱜᱼᱟ, ᱦᱮᱸ ᱪᱮ ᱦᱮᱸ? ᱩᱱᱤ ᱫᱚ ᱪᱚᱴ ᱨᱮ ᱟᱠᱟ ᱠᱟᱛᱮ ᱜᱩᱡᱩᱜᱼᱟ, ᱦᱮᱸ ᱪᱮ? ᱚᱱᱟ ᱦᱤᱥᱟᱹᱵ ᱛᱮ ᱱᱩᱭ ᱫᱚ ᱢᱤᱫᱴᱟᱝ ᱚᱱᱟ ᱨᱮᱯ ᱮᱱᱰ ᱢᱚᱨᱰᱟᱨ ᱞᱮᱠᱟ ᱦᱩᱭ ᱟᱠᱟᱱ ᱛᱮ ᱯᱟᱹᱥᱤ ᱟᱠᱟᱫᱮᱭᱟ ᱠᱚ, ᱦᱮᱸ ᱪᱮ? ᱱᱚᱣᱟ ᱫᱚ ᱚᱱᱟ ᱥᱚᱱᱫᱮᱦᱚ ᱯᱩᱨᱟᱹ ᱯᱷᱩᱞ ᱦᱩᱭᱩᱜ ᱠᱟᱱᱟ, ᱪᱮᱠᱟᱛᱮ ᱯᱮᱱᱴ ᱦᱚᱸ ᱞᱟᱛᱟᱨ ᱨᱮ ᱢᱮᱱᱟᱜᱼᱟ, ᱦᱮᱸ ᱪᱮ? ᱟᱨ ᱟᱡᱟᱜ ᱡᱮ ᱯᱚᱡᱤᱥᱚᱱ ᱧᱮᱞᱚᱜ ᱠᱟᱱᱟ, ᱚᱱᱟ ᱞᱟᱭᱤᱠ ᱞᱮᱠᱟ ᱟᱡᱟᱜ ᱫᱚᱛᱚ ᱠᱚ ᱪᱤᱨᱟᱹ ᱟᱠᱟᱱᱟ, ᱚᱱᱟ ᱠᱚ ᱟᱡᱟᱜ ᱡᱟᱦᱟᱸ ᱧᱮᱞᱚᱜ ᱠᱟᱱᱟ ᱥᱟᱢᱱᱟ ᱨᱮ ᱡᱟᱦᱟᱸ ᱛᱤᱱᱟᱹᱜ ᱥᱟᱢᱟᱱ ᱛᱟᱦᱮᱸ ᱠᱟᱱᱟ, ᱚᱱᱟ ᱠᱚ ᱠᱟᱹᱡ ᱢᱟᱱᱮ ᱛᱟᱞᱵᱟᱥᱟᱞ ᱢᱮᱱᱟᱜᱼᱟ, ᱚᱱᱟ ᱦᱤᱥᱟᱹᱵ ᱛᱮ ᱢᱮᱱᱚᱜ ᱠᱟᱱᱟ ᱱᱩᱭ ᱫᱚ ᱚᱱᱟ ᱵᱟᱨᱭᱟ ᱡᱤᱱᱤᱥ ᱨᱮᱱᱟᱜ ᱦᱩᱭ ᱠᱟᱱᱟ, ᱨᱮᱯ ᱮᱱᱰ ᱢᱟᱨᱰᱟᱨ ᱦᱩᱭ ᱠᱟᱱᱟ, ᱦᱮᱸ ᱪᱮ᱾ ᱛᱟᱨᱯᱚᱨᱮ ᱠᱚ ᱯᱟᱹᱥᱤ ᱠᱟᱛᱮ ᱠᱚ ᱟᱠᱟ ᱟᱠᱟᱫᱮᱭᱟ, ᱦᱮᱸ ᱪᱮ᱾ ᱟᱨ ᱟᱠᱟ ᱦᱚᱸᱠᱚ ᱟᱠᱟ ᱠᱮᱫᱮᱭᱟ, ᱛᱚ ᱚᱛ ᱠᱷᱚᱱ ᱫᱚ ᱪᱷᱟᱲᱟ ᱫᱚ ᱵᱟᱝ, ᱚᱛ ᱵᱷᱤᱲᱟᱹᱣ ᱠᱟᱛᱮ ᱦᱮᱱᱟᱭᱟ᱾ ᱚᱱᱟ ᱦᱤᱥᱟᱹᱵ ᱛᱮ ᱟᱹᱞᱤᱧ ᱫᱚᱞᱤᱧ ᱢᱮᱱᱟ, ᱱᱚᱣᱟ ᱫᱚ ᱯᱩᱞᱤᱥ ᱯᱨᱚᱥᱟᱥᱚᱱ ᱛᱮᱦᱮᱧ ᱟᱞᱮ ᱞᱮ ᱢᱮᱱ ᱟᱠᱟᱫ ᱠᱚᱣᱟ, ᱩᱱᱠᱩ ᱡᱳᱨ ᱥᱮ ᱡᱳᱨ ᱢᱟᱱᱮ ᱛᱚᱫᱚᱱᱛᱚ ᱠᱚ ᱞᱟᱜᱟᱣ ᱢᱟ ᱟᱨ ᱥᱟᱹᱦᱤ ᱯᱨᱚᱢᱟᱬ ᱟᱞᱮ ᱞᱮ ᱠᱷᱚᱡᱚᱜ ᱠᱟᱱᱟ᱾ ᱟᱨ ᱡᱩᱫᱤ ᱥᱟᱹᱦᱤ ᱯᱨᱚᱢᱟᱬ ᱵᱟᱝ ᱦᱩᱭᱩᱜᱼᱟ, ᱮᱱᱠᱷᱟᱱ ᱫᱚ ᱚᱱᱟ ᱫᱚ ᱟᱜᱟᱢᱤ ᱫᱤᱱ ᱨᱮ ᱟᱨ ᱠᱤᱪᱷᱤ ᱟᱨ ᱡᱟᱦᱟᱱᱟᱜ ᱞᱮ ᱪᱮᱠᱟ ᱫᱟᱲᱮᱭᱟᱜᱼᱟ, ᱦᱮᱸ ᱪᱮ᱾ ᱢᱮᱱ ᱜᱟᱱᱚᱜᱼᱟ, ᱟᱯᱮ ᱠᱚᱣᱟᱜ ᱫᱟᱹᱵᱤ ᱪᱮᱫ ᱛᱟᱦᱮᱱ ᱠᱟᱱᱟ ᱡᱮ ᱱᱩᱭ ᱪᱮᱛᱟᱱ ᱨᱮ ᱡᱟᱦᱟᱸᱭ ᱵᱟᱹᱲᱤᱡ ᱮ ᱠᱟᱹᱢᱤ ᱠᱟᱫ, ᱡᱟᱦᱟᱸᱭ ᱱᱟᱦᱟᱪᱟᱨ ᱟᱠᱟᱫ ᱠᱚᱣᱟ, ᱩᱱᱠᱩ ᱯᱩᱞᱤᱥ ᱦᱟᱡᱚᱛ ᱨᱮᱠᱚ ᱥᱮᱱᱚᱜ ᱢᱟ? ᱩᱱᱠᱩ ᱫᱚ ᱯᱩᱞᱤᱥ ᱦᱟᱡᱚᱛ ᱨᱮᱠᱚ ᱥᱮᱱᱚᱜ ᱢᱟ, ᱟᱨ ᱡᱟᱦᱟᱸ ᱟᱠᱚ ᱱᱚᱣᱟ ᱠᱚ ᱠᱟᱹᱢᱤ ᱟᱠᱟᱫ, ᱚᱱᱟ ᱦᱤᱥᱟᱹᱵ ᱟᱠᱚ ᱦᱚᱸ ᱩᱱᱠᱩ ᱠᱩᱲᱟᱹᱭ ᱠᱚ ᱧᱟᱢ ᱢᱟ, ᱚᱱᱟ ᱦᱤᱥᱟᱹᱵ ᱟᱞᱮᱭᱟᱜ ᱫᱟᱹᱵᱤ ᱫᱚ ᱦᱩᱭᱩᱜ ᱠᱟᱱᱟ᱾ ᱡᱟᱦᱟᱸ ᱛᱤᱱᱟᱹᱜ ᱦᱚᱲ ᱜᱮ ᱢᱮᱱᱟᱜ ᱠᱚᱣᱟ, ᱜᱮᱝ ᱤᱭᱟᱹ ᱠᱟᱛᱮᱫ ᱟᱨᱠᱤ ᱱᱚᱪᱮᱛ ᱟᱡ ᱮᱠᱞᱟ ᱦᱮᱱᱟᱭᱟ, ᱪᱟᱦᱮ ᱡᱟᱦᱟᱸ ᱞᱮᱠᱟ ᱤᱭᱟᱹ ᱠᱟᱛᱮᱫ ᱱᱚᱣᱟ ᱠᱟᱱᱰᱚ ᱦᱩᱭ ᱠᱟᱱᱟ, ᱚᱱᱟ ᱫᱚ ᱚᱱᱟ ᱡᱤᱱᱤᱥ ᱠᱩᱲᱟᱹᱭ ᱧᱟᱢ ᱢᱟᱜᱮ ᱢᱮᱱᱛᱮ, ᱚᱱᱟ ᱟᱞᱮ ᱯᱩᱞᱤᱥ ᱴᱷᱮᱱ ᱞᱮ ᱫᱟᱹᱵᱤᱭᱮᱫᱼᱟ᱾ ᱱᱤᱛᱚᱜ ᱫᱷᱟᱹᱨᱤᱡ ᱛᱮ ᱡᱟᱦᱟᱸ ᱛᱤᱱᱟᱹᱜ ᱵᱷᱤᱛᱤᱨ ᱨᱮ ᱯᱩᱞᱤᱥ ᱟᱯᱮ ᱪᱮᱫ ᱪᱮᱫ ᱜᱚᱲᱚ ᱥᱚᱦᱚᱫ ᱮᱢ ᱟᱠᱟᱫ ᱯᱮᱭᱟ? ᱯᱩᱞᱤᱥ ᱜᱚᱲᱚ ᱥᱚᱦᱚᱫ ᱫᱚ ᱪᱮᱫ ᱦᱚᱸ ᱵᱟᱝ, ᱟᱞᱮ ᱮᱯᱷᱟᱭᱟᱨ ᱞᱮ ᱮᱢ ᱠᱮᱜᱼᱟ, ᱮᱯᱷᱟᱭᱟᱨ ᱮᱢ ᱠᱟᱛᱮ ᱡᱮᱦᱮᱛᱩ ᱠᱚ ᱦᱮᱡ ᱮᱱᱟ᱾ ᱮᱯᱷᱟᱭᱟᱨ ᱡᱮᱛᱮ ᱵᱮᱲᱟ ᱯᱮ ᱮᱢ ᱠᱮᱜᱼᱟ, ᱚᱱᱟ ᱫᱚ ᱪᱮᱫ ᱦᱤᱥᱟᱹᱵ ᱛᱮᱯᱮ ᱮᱢ ᱠᱮᱜᱼᱟ? ᱟᱞᱮ ᱞᱮ ᱮᱢ ᱠᱮᱜᱼᱟ ᱠᱩᱲᱤ ᱜᱤᱫᱽᱨᱟᱹᱴᱟᱜ 31 ᱛᱟᱹᱨᱤᱠᱷ, ᱡᱟᱦᱟᱸ ᱱᱟᱦᱟᱜ ᱥᱩᱠᱩᱞᱵᱟᱨ ᱫᱤᱱ ᱛᱟᱦᱮᱸ ᱠᱟᱱᱟ, ᱚᱱᱟ ᱛᱟᱹᱨᱤᱠᱷ ᱨᱮ ᱟᱫ ᱞᱮᱱᱟ ᱛᱟᱦᱮᱸᱫ᱾ ᱛᱟᱭᱚᱢ ᱟᱞᱮ ᱞᱮ ᱢᱮᱱᱟ ᱠᱩᱲᱤ ᱜᱤᱫᱽᱨᱟᱹ ᱦᱚᱭᱛᱳ ᱱᱟᱥᱮᱱᱟᱜ ᱢᱟᱨᱟᱝ ᱠᱟᱱᱟᱭ, ᱮᱴᱟᱜ ᱠᱚᱨᱮ ᱴᱷᱟᱶ ᱟᱠᱟᱱᱟᱭ, ᱚᱱᱟ ᱦᱤᱥᱟᱹᱵ ᱛᱮ ᱵᱷᱟᱹᱵᱤ ᱠᱟᱛᱮ ᱯᱟᱱᱛᱮ ᱯᱟᱱᱛᱮ ᱛᱮ ᱫᱩᱱᱤᱭᱟᱹ ᱜᱚᱴᱟ ᱞᱮ ᱯᱟᱱᱛᱮ ᱠᱮᱜᱼᱟ, ᱚᱠᱟ ᱨᱮᱦᱚᱸ ᱵᱟᱞᱮ ᱧᱟᱢ ᱮᱫᱟ᱾ ᱛᱚ ᱟᱞᱮ ᱚᱲᱟᱜ ᱥᱩᱨ ᱨᱮ ᱟᱞᱮ ᱱᱚᱜᱼᱚᱭ ᱡᱮ ᱜᱟᱡᱟᱲ ᱱᱚᱜᱼᱚᱭ ᱵᱤᱨ ᱵᱮᱱᱟᱣ ᱟᱠᱟᱱᱟ ᱟᱨ ᱢᱮᱱᱟᱜᱼᱟ, ᱚᱱᱟ ᱜᱟᱡᱟᱲ ᱵᱷᱤᱛᱤᱨ ᱦᱚᱸᱞᱮ ᱯᱟᱱᱛᱮ ᱞᱮᱫᱮ ᱜᱮᱭᱟ, ᱵᱟᱝ ᱜᱮᱞᱮ ᱧᱟᱢ ᱫᱟᱲᱮᱭᱟᱫᱮᱭᱟ᱾ ᱟᱨ ᱛᱟᱭᱚᱢ ᱯᱟᱱᱛᱮ ᱠᱟᱛᱮᱱ ᱠᱤᱪᱷᱩ ᱫᱤᱱ ᱦᱩᱭᱮᱱ ᱠᱷᱟᱱ ᱢᱟ ᱚᱱᱟ ᱢᱟ ᱥᱚ ᱥᱚᱸᱫᱷᱟᱲ ᱚᱰᱚᱠᱮᱱᱟ, ᱮᱱᱠᱷᱟᱱ ᱚᱱᱟ ᱥᱩᱨ ᱛᱮ ᱦᱚᱨ ᱢᱮᱱᱟᱜᱼᱟ, ᱚᱱᱠᱟᱛᱮ ᱦᱚᱨ ᱦᱤᱡᱩᱜ ᱥᱮᱱᱚᱜ ᱦᱚᱲ ᱠᱚ ᱥᱚ ᱠᱮᱫ ᱠᱚ ᱠᱷᱟᱱ, ᱛᱟᱭᱚᱢ ᱟᱞᱮ ᱞᱮ ᱢᱮᱱ ᱠᱮᱜᱼᱟ ᱡᱮ ᱦᱳᱭ ᱫᱮᱞᱟ ᱥᱮ ᱵᱚᱱ ᱧᱮᱞᱟ ᱪᱤᱞᱤ ᱥᱚᱜ ᱠᱟᱱᱟ ᱦᱮᱸ ᱪᱮ᱾ ᱚᱱᱟ ᱦᱤᱥᱟᱹᱵ ᱛᱮ ᱟᱞᱮ ᱥᱚᱱᱫᱷᱟᱱ ᱧᱟᱢ ᱠᱟᱛᱮᱱ ᱟᱞᱮ ᱛᱮᱦᱮᱧ ᱞᱮ ᱠᱷᱳᱡᱽ ᱠᱷᱚᱵᱚᱨ ᱞᱮ ᱧᱟᱢ ᱟᱠᱟᱫᱼᱟ᱾ ᱟᱞᱮ ᱧᱮᱞ ᱠᱮᱫᱮᱭᱟ ᱡᱮ ᱚᱱᱟ ᱦᱟᱞᱚᱛ ᱡᱚ ᱦᱮᱱᱟᱭᱟ, ᱚᱱᱟ ᱦᱤᱥᱟᱹᱵ ᱛᱮ ᱢᱮᱱᱟᱭᱟ ᱱᱟᱦᱟᱜ᱾ ᱴᱷᱤᱠ ᱜᱮᱭᱟ, ᱱᱚᱜᱼᱚᱭ ᱱᱤᱛᱚᱜ ᱟᱵᱚ ᱚᱲᱟᱜ ᱦᱚᱲ ᱥᱟᱞᱟᱜ ᱵᱚᱱ ᱨᱚᱯᱚᱲ ᱠᱟᱱ ᱛᱟᱦᱮᱱ, ᱟᱨ ᱠᱤᱪᱷᱩ ᱜᱷᱟᱹᱲᱤᱡ ᱠᱷᱟᱱ ᱜᱮ ᱥᱟᱭᱮᱱᱴᱤᱯᱷᱤᱠ ᱴᱤᱢ ᱠᱚ ᱦᱤᱡᱩᱜᱼᱟ᱾ ᱟᱨ ᱱᱚᱣᱟ ᱧᱮᱞ ᱨᱮᱱᱟᱜ ᱵᱟᱹᱠᱤ ᱛᱟᱦᱮᱱ ᱠᱟᱱᱟ ᱡᱮ ᱛᱮᱦᱮᱧ ᱱᱩᱠᱩ ᱯᱤᱲᱤᱛ ᱯᱚᱨᱤᱵᱟᱨ ᱱᱩᱭ ᱳᱰᱤᱥᱟ ᱯᱩᱞᱤᱥ ᱰᱤᱯᱟᱨᱴᱢᱮᱱᱴ ᱛᱤᱱᱟᱹᱜ ᱪᱮᱫ ᱞᱮᱠᱟ ᱱᱮᱭᱟᱭ ᱮᱢᱟ ᱠᱚ ᱠᱟᱱᱟ᱾ ᱱᱤᱛᱚᱜ ᱟᱵᱚ ᱥᱟᱞᱟᱜ ᱛᱮ ᱱᱚᱰᱮ ᱡᱟᱦᱟᱸ ᱱᱩᱠᱩ ᱟᱵᱚ ᱰᱤᱯᱟᱨᱴᱢᱮᱱᱴ ᱥᱟᱭᱮᱱᱴᱤᱯᱷᱤᱠ ᱴᱤᱢ ᱠᱚ ᱦᱮᱡ ᱥᱮᱴᱮᱨ ᱟᱠᱟᱱᱟ ᱟᱨ ᱱᱚᱰᱮ ᱠᱷᱚᱱ ᱵᱟᱰᱟᱭᱚᱜᱼᱟ ᱡᱮ ᱢᱟᱢᱞᱟ ᱪᱮᱫ ᱪᱮᱠᱟ ᱟᱠᱟᱱᱟ ᱟᱨ ᱡᱟᱦᱟᱸ ᱨᱮ ᱚᱱᱟ ᱮᱠᱪᱩᱭᱮᱞᱤ ᱜᱷᱚᱴᱚᱱ ᱜᱷᱚᱴᱟᱣ ᱟᱠᱟᱱᱟ, ᱟᱵᱚ ᱱᱤᱛᱚᱜ ᱚᱱᱟ ᱡᱟᱭᱜᱟ ᱥᱮᱱᱚᱜ ᱞᱟᱹᱜᱤᱫ ᱵᱚᱱ ᱨᱤᱠᱟᱹᱭᱮᱫᱼᱟ᱾ ᱟᱨ ᱱᱩᱠᱩ ᱠᱚ ᱥᱟᱶ ᱛᱮᱜᱮ ᱵᱚᱱ ᱥᱮᱱᱚᱜ ᱠᱟᱱᱟ ᱟᱨ ᱵᱚᱱ ᱧᱮᱞᱟ ᱢᱟᱢᱞᱟ ᱪᱮᱫ ᱪᱮᱠᱟ ᱟᱠᱟᱱᱟ, ᱛᱤᱱᱟᱹᱜ ᱜᱟᱹᱦᱤᱨ ᱟᱠᱟᱱᱟ᱾ ᱛᱮᱦᱮᱧ ᱡᱮ ᱱᱚᱰᱮ ᱵᱟᱰᱟᱭᱚᱜ ᱠᱟᱱᱟ ᱡᱮ ᱱᱩᱭ ᱥᱟᱞᱟᱜ ᱚᱜᱷᱚᱴᱚᱱ ᱜᱷᱚᱴᱟᱣ ᱟᱠᱟᱱᱟ, ᱢᱮᱱᱠᱷᱟᱱ ᱟᱡ ᱛᱮᱫ ᱛᱮ ᱟᱛᱢᱚᱦᱚᱛᱛᱟ ᱠᱟᱜᱼᱟᱭ ᱨᱮᱱᱟᱜ ᱨᱩᱯ ᱮᱢ ᱠᱟᱛᱮ ᱱᱩᱭ ᱯᱟᱹᱥᱤ ᱞᱮᱠᱟ ᱢᱤᱫᱴᱟᱝ ᱢᱟᱢᱞᱟ ᱱᱚᱰᱮ ᱠᱚ ᱵᱮᱱᱟᱣ ᱟᱠᱟᱫᱼᱟ, ᱢᱮᱱᱠᱷᱟᱱ ᱚᱱᱟ ᱫᱚ ᱮᱠᱪᱩᱭᱮᱞᱤ ᱜᱷᱚᱴᱚᱱ ᱵᱟᱝ ᱠᱟᱱᱟ᱾ ᱱᱩᱭ ᱥᱟᱞᱟᱜ ᱛᱮ ᱟᱹᱰᱤ ᱟᱭᱢᱟ ᱜᱷᱚᱴᱚᱱ ᱜᱷᱚᱴᱟᱣ ᱟᱠᱟᱱᱟ᱾ ᱟᱫᱚ ᱫᱮᱞᱟ ᱵᱚᱱ ᱛᱮᱦᱮᱧ ᱟᱵᱚ ᱵᱚᱱ ᱪᱟᱞᱟᱜ ᱠᱟᱱᱟ, ᱟᱵᱚ ᱵᱚᱱ ᱧᱮᱞᱟ ᱱᱩᱠᱩ ᱟᱵᱚ ᱥᱟᱭᱮᱱᱴᱤᱯᱷᱤᱠ ᱴᱤᱢ ᱱᱚᱣᱟ ᱠᱟᱹᱢᱤ ᱨᱮ ᱢᱮᱱᱟᱜ ᱠᱚᱣᱟ ᱟᱨ ᱪᱮᱫ ᱠᱚ ᱪᱤᱠᱟᱹᱭᱮᱫᱼᱟ, ᱱᱚᱣᱟ ᱤᱫᱤ ᱠᱟᱛᱮ ᱠᱮᱥ ᱛᱤᱱᱟᱹᱜ ᱪᱮᱫ ᱞᱮᱠᱟ ᱢᱟᱲᱟᱝ ᱥᱮᱫ ᱥᱴᱨᱚᱝ ᱠᱚ ᱵᱮᱱᱟᱣᱮᱫᱼᱟ᱾ ᱜᱷᱚᱴᱚᱱᱟ ᱠᱷᱚᱱ ᱱᱚᱜᱼᱚᱭ 12 ᱫᱤᱱ ᱦᱩᱭᱮᱱᱟ, ᱛᱚ ᱱᱚᱣᱟ ᱵᱷᱤᱛᱨᱤ ᱨᱮᱜᱮ ᱛᱟᱦᱮᱸ ᱞᱮᱱᱟ᱾ ᱛᱚ ᱱᱤᱛᱚᱝ ᱱᱚᱣᱟ ᱦᱟᱸᱜ ᱥᱚᱫᱚᱨ ᱟᱠᱟᱱᱟ᱾ ᱛᱚ ᱱᱚᱰᱮ ᱟᱞᱮ ᱡᱟᱦᱟᱸ ᱞᱮ ᱧᱮᱞᱮᱫᱼᱟ ᱟᱹᱛᱩ ᱦᱚᱲ ᱠᱚ, ᱱᱚᱰᱮ ᱯᱨᱟᱭ ᱱᱚᱰᱮ ᱥᱩᱭᱥᱟᱭᱤᱰ ᱠᱮᱥ ᱞᱮᱠᱟ ᱵᱟᱭ ᱵᱩᱡᱷᱟᱹᱜ ᱠᱟᱱᱟ, ᱮᱴᱟᱜ ᱞᱮᱠᱟ ᱜᱷᱚᱴᱚᱱᱟ ᱞᱮᱠᱟ ᱵᱩᱡᱷᱟᱹᱜ ᱠᱟᱱᱟ᱾ ᱛᱚ ᱱᱚᱣᱟ ᱨᱮᱱᱟᱝ ᱩᱯᱚᱡᱩᱠᱛᱚ ᱛᱚᱫᱚᱱᱛᱚ ᱦᱟᱛᱟᱜ ᱢᱟ, ᱟᱞᱮ ᱯᱨᱚᱥᱟᱥᱚᱱ, ᱯᱩᱞᱤᱥ ᱯᱨᱚᱥᱟᱥᱚᱱ ᱴᱷᱮᱱ ᱚᱱᱩᱨᱳᱫᱷ ᱛᱟᱦᱮᱱ ᱠᱟᱱᱟ᱾ ᱟᱨ ᱡᱟᱦᱟᱸ ᱫᱳᱥᱤᱫᱟᱨ ᱢᱮᱱᱟᱜ ᱠᱚᱣᱟ, ᱡᱮᱢᱚᱱ ᱩᱱᱠᱩ ᱠᱚᱲᱟ ᱥᱮ ᱠᱚᱲᱟ ᱥᱟᱡᱟ ᱠᱚ ᱧᱟᱢ ᱢᱟ, ᱚᱱᱟᱜᱮ ᱟᱞᱮᱭᱟᱜ ᱱᱚᱣᱟ ᱯᱨᱚᱥᱟᱥᱚᱱ ᱴᱷᱮᱱ, ᱯᱩᱞᱤᱥ ᱯᱨᱚᱥᱟᱥᱚᱱ ᱴᱷᱮᱱ ᱟᱞᱮᱭᱟᱜ ᱱᱮᱦᱚᱨ ᱛᱟᱦᱮᱱ ᱠᱟᱱᱟ᱾ ᱟᱨ ᱱᱤᱭᱟᱹ ᱠᱟᱛᱷᱟ ᱞᱤᱧ ᱢᱮᱱᱟ, ᱟᱵᱚ ᱦᱚᱲ ᱠᱚ ᱡᱟᱦᱟᱸᱭ ᱜᱮ ᱠᱩᱲᱤ ᱜᱤᱫᱽᱨᱟᱹ ᱠᱚ ᱛᱟᱵᱚ ᱠᱚ ᱟᱫᱚᱜ ᱠᱟᱱᱟ, ᱟᱫᱚ ᱱᱩᱠᱩ ᱟᱫ ᱞᱮᱱᱠᱷᱟᱱ ᱥᱚᱸᱜᱮ ᱥᱟᱝ ᱦᱩᱱᱟᱹᱝ ᱟᱵᱚ ᱛᱷᱟᱱᱟ ᱨᱮ FIR ᱵᱚ ᱮᱢ ᱢᱟ, ᱡᱮᱢᱚᱱ ᱡᱮ ᱡᱟᱶᱟᱭᱮᱱᱟᱭ ᱢᱮᱱᱛᱮ ᱩᱱᱤ ᱛᱟᱺᱜᱤ ᱨᱮ, ᱚᱱᱟ ᱠᱷᱚᱵᱚᱨ ᱛᱟᱺᱜᱤ ᱨᱮ ᱡᱟᱹᱥᱛᱤ ᱫᱤᱱ ᱟᱞᱚ ᱵᱚ ᱛᱟᱦᱮᱱ ᱢᱟ᱾ ᱮᱱᱮ ᱤᱱᱟᱹᱜᱮ ᱟᱹᱞᱤᱧᱟᱜ ᱢᱮᱱ ᱫᱚ᱾ ᱱᱤᱛᱚᱜ ᱫᱟᱹᱵᱤ ᱫᱚ ᱱᱤᱛᱚᱜ ᱟᱞᱮ ᱯᱟᱥᱴᱟ, ᱟᱹᱛᱩ ᱦᱚᱲ ᱯᱟᱥᱴᱟ ᱠᱷᱚᱱ ᱞᱤᱧ ᱢᱮᱱᱮᱫᱼᱟ, ᱡᱮᱢᱚᱱ ᱱᱚᱣᱟ ᱡᱟᱦᱟᱸ ᱜᱷᱚᱴᱚᱱᱟ ᱨᱮ ᱠᱟᱱᱰᱚᱭ ᱜᱷᱚᱴᱟᱣ ᱟᱠᱟᱫ, ᱡᱟᱦᱟᱸᱭ ᱧᱟᱢᱚᱜ ᱠᱟᱱᱟᱭ ᱚᱵᱷᱤᱡᱩᱠᱛᱚ, ᱩᱱᱤ ᱫᱚ ᱢᱟᱱᱮ ᱟᱹᱰᱤ ᱦᱟᱢᱟᱞ ᱞᱮᱠᱟᱱ ᱫᱚᱱᱰᱚ ᱩᱱᱤ ᱫᱚ ᱧᱟᱢ ᱫᱚᱨᱠᱟᱨ ᱠᱟᱱᱟ᱾ ᱟᱹᱞᱤᱧᱟᱜ ᱧᱩᱛᱩᱢ ᱜᱮᱭᱟᱱ ᱨᱚᱧᱡᱚᱱ ᱦᱮᱢᱵᱨᱚᱢ, ᱨᱟᱭᱨᱚᱝᱯᱩᱨ ᱵᱞᱚᱠ ᱪᱮᱭᱟᱨᱯᱟᱨᱥᱚᱱ ᱢᱮᱱᱟᱜ ᱞᱤᱧᱟ᱾ ᱟᱫᱚ ᱚᱱᱮ ᱢᱤᱫᱴᱟᱝ ᱟᱹᱰᱤ ᱚᱜᱷᱚᱴᱚᱱᱟ ᱜᱷᱚᱴᱚᱱᱟ ᱜᱷᱚᱴᱟᱣ ᱟᱠᱟᱱᱟ ᱱᱚᱣᱟ ᱥᱩᱫᱚᱨᱥᱚᱱᱯᱩᱨ ᱜᱨᱟᱢ ᱯᱚᱧᱪᱟᱭᱮᱛ ᱫᱩᱵᱽᱞᱟᱹᱵᱮᱰᱟ ᱟᱹᱛᱩ ᱨᱮ᱾ ᱡᱮᱦᱮᱛᱩ ᱢᱤᱫᱴᱟᱝ ᱜᱤᱫᱽᱨᱟᱹ ᱠᱩᱲᱤ, 14-15 ᱵᱚᱨᱥᱚ ᱜᱤᱫᱽᱨᱟᱹ ᱠᱩᱲᱤ ᱢᱤᱫᱴᱟᱝ ᱟᱹᱰᱤ ᱚᱥᱩᱵᱤᱫᱷᱟ ᱥᱚᱛᱛᱮ ᱛᱟᱠᱚ ᱠᱚ ᱢᱟᱱᱮ ᱰᱟᱣᱩᱴ ᱛᱮ ᱦᱤᱡᱩᱜ ᱠᱟᱱᱟ ᱪᱮ ᱚᱠᱟ ᱞᱮᱠᱟ ᱱᱤᱡᱮᱛᱮ ᱜᱚᱡ ᱟᱠᱟᱱᱟ ᱪᱮ ᱜᱚᱡ ᱟᱠᱟᱫᱮᱭᱟ, ᱚᱱᱟ ᱨᱮᱱᱟᱜ ᱠᱞᱤᱭᱟᱨ ᱵᱟᱭ ᱴᱷᱤᱠᱟᱹᱜ ᱠᱟᱱᱟ᱾ ᱡᱮᱦᱮᱛᱩ ᱱᱤᱛ ᱦᱮᱡ ᱟᱠᱟᱱᱟ ᱠᱚ, ᱥᱟᱭᱮᱱᱴᱤᱯᱷᱤᱠ ᱴᱤᱢ ᱦᱮᱡ ᱟᱠᱟᱱᱟ ᱠᱚ ᱵᱟᱨᱤᱯᱟᱫᱟ ᱠᱷᱚᱱ, ᱚᱱᱟ ᱥᱟᱶᱛᱮ ᱟᱵᱚ ᱜᱚᱨᱢᱟᱹᱥᱤᱬᱤ OIC madam ᱦᱮᱡ ᱟᱠᱟᱱᱟ, ᱚᱱᱟ ᱪᱷᱟᱱᱵᱤᱱ ᱪᱟᱹᱞᱩ ᱟᱠᱟᱱᱟ᱾ ᱚᱱᱟ ᱪᱷᱟᱱᱵᱤᱱ ᱯᱚᱨᱮ ᱱᱟᱦᱟᱜ ᱛᱟᱨᱯᱚᱨᱮ ᱱᱚᱣᱟ ᱵᱟᱨᱤᱯᱟᱫᱟ ᱱᱟᱦᱟᱜ ᱨᱮᱯᱷᱟᱨᱚᱜ ᱠᱟᱱᱟ ᱱᱚᱣᱟ ᱰᱮᱰ ᱵᱚᱰᱤ᱾ ᱚᱸᱰᱮ ᱱᱟᱦᱟᱜ ᱯᱚᱨᱤᱠᱠᱷᱟ ᱱᱤᱨᱤᱠᱠᱷᱟ ᱠᱟᱛᱮ ᱱᱟᱦᱟᱜ ᱴᱷᱟᱹᱣᱠᱟᱹ ᱠᱟᱛᱷᱟ ᱨᱤᱯᱳᱨᱴ ᱴᱷᱤᱠᱟᱹᱜᱼᱟ᱾ ᱟᱞᱮ ᱞᱮ ᱫᱟᱹᱵᱤᱭᱮᱫᱼᱟ ᱡᱮ ᱡᱮᱦᱮᱛᱩ ᱩᱪᱤᱛ ᱫᱚᱱᱰᱚ ᱡᱟᱦᱟᱸᱭ ᱡᱩᱫᱤ ᱱᱚᱝᱠᱟ ᱜᱷᱚᱴᱚᱱᱟᱭ ᱜᱷᱚᱴᱟᱣ, ᱩᱱᱤ ᱩᱪᱤᱛ ᱫᱚᱱᱰᱚ, ᱩᱪᱤᱛ ᱥᱟᱥᱛᱤ, ᱚᱱᱟ ᱨᱮᱱᱟᱜ ᱯᱚᱫᱚᱠᱷᱮᱯ ᱤᱫᱤ ᱢᱟᱱᱮ ᱟᱞᱮ ᱯᱨᱚᱥᱟᱥᱚᱱ ᱵᱤᱵᱷᱟᱜᱽ ᱛᱮᱞᱮ ᱚᱱᱩᱨᱳᱫᱷᱮ ᱠᱟᱱᱟ᱾ ᱱᱚᱣᱟ ᱟᱹᱛᱩ ᱟᱨ ᱴᱚᱞᱟ ᱨᱮ ᱟᱹᱰᱤ ᱫᱩᱠ ᱟᱨ ᱫᱩᱠ ᱨᱮᱱᱟᱜ ᱢᱚᱦᱚᱞ ᱛᱮᱦᱮᱧ ᱛᱤᱸᱜᱩ ᱟᱠᱟᱱᱟ᱾ ᱥᱟᱱᱟᱢ ᱟᱹᱛᱩ ᱴᱚᱞᱟ ᱨᱮᱱ ᱦᱚᱲ ᱦᱚᱯᱚᱱ ᱟᱨ ᱟᱰᱮᱯᱟᱥᱮ ᱨᱮᱱ ᱡᱚᱛᱚ ᱦᱚᱲ ᱜᱮ ᱫᱩᱠ ᱨᱮᱱᱟᱜ ᱢᱮᱫ ᱫᱟᱜ ᱠᱚ ᱡᱚᱨᱚᱭᱮᱫᱼᱟ᱾ ᱛᱚ ᱱᱚᱣᱟ ᱠᱚ ᱠᱟᱹᱢᱤ ᱠᱚ ᱤᱫᱤ ᱠᱟᱛᱮ ᱜᱚᱨᱩᱢᱚᱦᱤᱥᱤᱱᱤ ᱛᱷᱟᱱᱟ ᱨᱤᱱᱤᱡ IIC ᱟᱨ ᱚᱱᱟ ᱥᱟᱞᱟᱜ ᱛᱮ ᱵᱟᱨᱤᱯᱚᱫᱟ ᱠᱷᱚᱱ ᱢᱮᱰᱤᱠᱮᱞ ᱡᱟᱦᱟᱸ ᱱᱩᱠᱩ ᱥᱟᱭᱮᱱᱴᱤᱯᱷᱤᱠ ᱴᱤᱢ, ᱩᱱᱠᱩ ᱠᱚᱦᱚᱸ ᱠᱚ ᱦᱮᱡ ᱟᱠᱟᱱᱟ ᱟᱨ ᱩᱱᱠᱩ ᱪᱷᱟᱱᱵᱤᱱ ᱠᱚ ᱪᱟᱹᱞᱩ ᱟᱠᱟᱫᱼᱟ ᱡᱮ ᱱᱚᱣᱟ ᱢᱟᱢᱞᱟ ᱚᱠᱚᱭ ᱜᱷᱚᱴᱟᱣ ᱠᱮᱜᱼᱟ, ᱪᱮᱫ ᱞᱮᱠᱟ ᱛᱮᱠᱚ ᱜᱷᱚᱴᱟᱣ ᱠᱮᱜᱼᱟ ᱟᱨ ᱱᱚᱣᱟ ᱨᱮᱱ ᱫᱳᱥᱤᱫᱟᱨ ᱠᱚ ᱚᱠᱚᱭ ᱠᱟᱱᱟ, ᱚᱱᱟ ᱠᱚ ᱤᱫᱤ ᱠᱟᱛᱮ ᱱᱤᱛᱚᱜ ᱱᱚᱣᱟ ᱡᱟᱦᱟᱸ ᱰᱮᱰ ᱵᱚᱰᱤ ᱵᱟᱨᱤᱯᱚᱫᱟ ᱢᱮᱰᱤᱠᱮᱞ ᱡᱟᱦᱟᱸ ᱢᱟᱱᱮ ᱥᱟᱭᱮᱱᱴᱤᱯᱷᱤᱠ ᱴᱤᱢᱟᱜ ᱞᱮᱵᱽ ᱛᱮ ᱪᱟᱞᱟᱜ ᱠᱟᱱᱟ᱾ ᱱᱚᱣᱟ ᱟᱹᱞᱤᱧ ᱯᱟᱹᱪᱷᱞᱟᱹ ᱨᱮᱯᱮ ᱧᱮᱞ ᱛᱤᱭᱳᱜ ᱫᱟᱲᱮᱭᱟᱜ ᱠᱟᱱ ᱜᱮᱭᱟ, ᱯᱩᱞᱤᱥ ᱜᱟᱹᱰᱤ ᱱᱚᱣᱟᱛᱮ ᱪᱟᱞᱟᱜ ᱠᱟᱱᱟ ᱟᱨ ᱱᱚᱣᱟ ᱤᱫᱤ ᱠᱟᱛᱮ ᱯᱩᱝᱠᱷᱟᱱᱩᱯᱩᱝᱠᱷᱤ ᱡᱟᱸᱪ ᱠᱟᱛᱮ ᱫᱳᱥᱤ ᱪᱮᱛᱟᱱ ᱨᱮ ᱮᱠᱥᱚᱱ ᱠᱚ ᱤᱫᱤᱭᱟ ᱢᱮᱱᱛᱮ ᱰᱤᱯᱟᱨᱴᱢᱮᱱᱴ ᱯᱟᱦᱴᱟ ᱠᱷᱚᱱ ᱵᱟᱲᱟᱭ ᱟᱠᱟᱱᱟ᱾ ᱱᱚᱰᱮ ᱡᱟᱦᱟᱸ ᱴᱤᱢ ᱠᱚ ᱦᱮᱡ ᱞᱮᱱᱟ, ᱩᱱᱠᱩ ᱴᱷᱮᱱ ᱠᱷᱚᱱ ᱦᱚᱸ ᱨᱟᱭ ᱤᱫᱤ ᱵᱚᱱ ᱪᱮᱥᱴᱟ ᱞᱮᱫᱼᱟ, ᱢᱮᱱᱠᱷᱟᱱ ᱩᱱᱠᱩ ᱢᱤᱰᱤᱭᱟ ᱨᱮ ᱟᱠᱚᱣᱟᱜ ᱢᱚᱪᱟ ᱵᱟᱝ ᱮᱢ ᱥᱟᱱᱟ ᱠᱮᱫ ᱠᱚᱣᱟ ᱟᱨ ᱩᱱᱠᱩ ᱠᱚ ᱰᱟᱭᱨᱮᱠᱴ ᱠᱚ ᱢᱟᱱᱟ ᱠᱮᱫᱼᱟ ᱡᱮ ᱢᱤᱰᱤᱭᱟ ᱨᱮ ᱟᱞᱮ ᱡᱟᱦᱟᱱᱟᱜ ᱨᱤᱯᱳᱨᱴ ᱱᱚᱣᱟ ᱤᱫᱤ ᱠᱟᱛᱮ ᱱᱤᱛᱚᱜ ᱵᱟᱞᱮ ᱮᱢ ᱠᱮᱭᱟ ᱠᱚ ᱢᱮᱱᱮᱫᱼᱟ᱾ ᱛᱚ ᱚᱱᱟᱛᱮ ᱛᱮᱦᱮᱧ ᱱᱚᱜᱼᱚᱭ ᱯᱮ ᱧᱮᱞ ᱛᱤᱭᱳᱜ ᱫᱟᱲᱮᱭᱟᱜ ᱠᱟᱱ ᱜᱮᱭᱟ ᱡᱮ ᱴᱨᱟᱭᱤᱵᱽ ᱴᱤᱵᱷᱤ ᱟᱵᱚ ᱞᱟᱜᱟᱛᱟᱨ ᱢᱮᱱᱟᱜ ᱟᱠᱟᱫᱮ ᱜᱮᱭᱟ ᱱᱚᱣᱟ ᱠᱮᱥ ᱤᱫᱤ ᱠᱟᱛᱮ᱾ ᱱᱚᱣᱟ ᱦᱤᱡᱩᱜ ᱠᱟᱱ ᱫᱤᱱ ᱨᱮ ᱱᱤᱛᱚᱜ ᱧᱮᱞ ᱨᱮᱱᱟᱜ ᱜᱮ ᱵᱟᱹᱠᱤ ᱛᱟᱦᱮᱱ ᱠᱟᱱᱟ ᱡᱮ ᱱᱩᱭ ᱯᱩᱞᱤᱥ ᱯᱨᱚᱥᱟᱥᱚᱱ ᱪᱮ ᱱᱩᱭ ᱥᱚᱨᱠᱟᱨ ᱱᱩᱠᱩ ᱫᱩᱠ ᱟᱠᱟᱱ ᱚᱲᱟᱜ ᱦᱚᱲ ᱠᱚ ᱪᱮᱫ ᱞᱮᱠᱟ ᱟᱨ ᱚᱠᱟ ᱞᱮᱠᱟᱛᱮ ᱛᱤᱱᱟᱹᱜ ᱱᱮᱭᱟᱭᱮ ᱮᱢᱟ ᱠᱚ ᱠᱟᱱᱟ ᱢᱮᱱᱛᱮ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱥᱟᱞᱟᱜ ᱛᱮ ᱟᱹᱞᱤᱧᱤᱡ ᱠᱮᱢᱨᱟ ᱯᱟᱨᱥᱚᱱ ᱟᱱᱤᱯᱟ ᱦᱮᱢᱵᱨᱚᱢ, ᱱᱚᱣᱟ ᱫᱩᱵᱞᱟᱹᱵᱮᱰᱟ ᱟᱹᱛᱩ ᱠᱷᱚᱱ ᱴᱨᱟᱭᱤᱵᱽ ᱴᱤᱵᱷᱤ, ᱢᱚᱭᱩᱨᱵᱷᱚᱸᱡᱽ᱾